ᱥᱟᱶᱛᱟ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱯᱷᱟᱭᱱᱮᱞ ᱜᱟᱛᱮᱜ ᱦᱩᱭᱩᱜ ᱠᱟᱱᱟ, ᱛᱚ ᱚᱨᱚᱢᱵᱷᱚ ᱫᱚ ᱪᱟᱞᱟᱜ ᱠᱟᱱᱟ᱾ ᱞᱟᱦᱟ ᱵᱷᱤᱰᱤᱭᱳ ᱡᱟᱦᱟᱸᱭ ᱯᱮ ᱧᱮᱞ ᱠᱟᱜ ᱠᱷᱟᱡ ᱯᱮ ᱵᱩᱡᱷᱟᱹᱣᱟ᱾ ᱛᱚ ᱛᱮᱦᱮᱧ ᱫᱚ ᱠᱚ ᱮᱱᱮᱡᱼᱟ ᱪᱚᱱᱫᱚᱱᱯᱩᱨ ᱡᱚᱜᱚᱥᱨᱤ ᱢᱟᱛᱟ ᱠᱞᱟᱵᱽ ᱵᱷᱟᱨᱥᱮᱥ ᱵᱚᱱᱫᱷᱩ ᱪᱮᱞᱮᱧᱡᱟᱨ, ᱯᱷᱟᱭᱱᱮᱞ ᱨᱮᱠᱤᱱ ᱮᱱᱮᱡ ᱠᱟᱱᱟ᱾ ᱛᱚ ᱛᱮᱦᱮᱧ ᱮᱱᱮᱡ ᱫᱚ ᱟᱹᱰᱤ ᱨᱟᱹᱥᱠᱟᱹ ᱜᱮ ᱟᱹᱭᱠᱟᱹᱜᱼᱟ᱾ ᱛᱚ ᱯᱨᱚᱛᱷᱚᱢ ᱠᱷᱚᱱ ᱞᱟᱥᱴ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱹᱰᱤ ᱢᱚᱡᱟ ᱵᱚᱱ ᱟᱹᱭᱠᱟᱹᱣᱟ᱾ ᱢᱟ ᱛᱚᱵᱮ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ চেঞ্জ আছে। বন্ধু চ্যালেঞ্জার্স চেঞ্জ। Number 15 out, 13 in. অনুরোধ করছি, তোমরা সকলে আমাদের মঞ্চের এখানে চলে এসো। ᱛᱚ ᱱᱚᱣᱟ ᱯᱷᱟᱭᱱᱮᱞ ᱮᱱᱮᱡ ᱨᱮ ᱯᱷᱚᱞᱟᱯᱷᱚᱞ ᱦᱩᱭᱱᱟ ᱪᱚᱱᱫᱚᱱᱯᱩᱨ 2-0 ᱜᱳᱞ ᱛᱮᱠᱚ ᱞᱟᱦᱟᱭᱮᱱᱟ᱾ ᱛᱚ ᱪᱟᱢᱯᱤᱭᱟᱱ ᱱᱟᱠᱚ ᱱᱚᱣᱟ ᱛᱮᱥᱟᱨ ᱫᱟᱱ, ᱢᱟᱱᱮ ᱯᱮ ᱫᱟᱱ ᱪᱟᱢᱯᱤᱭᱟᱱ ᱦᱩᱭᱮᱱ ᱛᱟᱠᱚᱣᱟ᱾ ᱛᱚ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱵᱷᱤᱲ ᱦᱚᱲ ᱠᱚ ᱦᱮᱡ ᱟᱠᱟᱱᱟ ᱥᱮ ᱛᱤᱱᱟᱹᱜ ᱥᱟᱺᱜᱤᱧ ᱦᱚᱲ ᱠᱚ ᱦᱮᱡ ᱟᱠᱟᱱᱟ ᱧᱮᱧᱮᱞ ᱞᱟᱹᱜᱤᱫ ᱛᱮ᱾ ᱱᱚᱣᱟ ᱯᱩᱨᱟᱹ ᱨᱟᱭᱯᱩᱨ ᱟᱹᱛᱩ ᱨᱮᱱ ᱟᱨ ᱵᱟᱦᱨᱮ ᱵᱟᱦᱨᱮ ᱠᱷᱚᱱ ᱠᱚ ᱦᱮᱡ ᱟᱠᱟᱱᱟ᱾ ᱛᱚ ᱧᱮᱞ ᱫᱟᱲᱮᱭᱟᱜ ᱠᱟᱱᱟ ᱯᱮ ᱯᱨᱟᱭᱤᱡᱽ ᱵᱤᱛᱚᱨᱚᱱ ᱦᱩᱭᱩᱜ ᱞᱟᱹᱜᱤᱫ, ᱵᱤᱛᱚᱨᱚᱱ ᱦᱩᱭᱩᱜ ᱛᱮ ᱪᱟᱞᱟᱜ ᱠᱟᱱᱟ᱾ ᱵᱚᱱ ᱧᱮᱞ ᱫᱟᱲᱮᱭᱟᱜ ᱠᱟᱱᱟ᱾ ᱛᱚ ᱵᱤᱥᱟᱞ ᱞᱟᱹᱴᱩ ᱜᱮᱥ ᱵᱚᱱ ᱧᱮᱞ ᱫᱟᱲᱮᱭᱟᱜ ᱠᱟᱱᱟ᱾ ᱛᱚ ᱯᱨᱟᱭᱤᱡᱽ ᱵᱤᱛᱚᱨᱚᱱ ᱦᱩᱭᱩᱜ ᱠᱟᱱᱟ, ᱩᱱᱠᱩ ᱫᱚᱠᱚ ᱦᱟᱛᱟᱣ ᱮᱫᱟ ᱯᱨᱟᱭᱤᱡᱽ᱾ ᱛᱚ ᱵᱚᱱ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ ᱛᱤᱱᱟᱹᱜ ᱨᱟᱹᱥᱠᱟᱹ ᱥᱟᱞᱟᱜ ᱛᱮ ᱛᱚ ᱯᱨᱟᱭᱤᱡᱽ ᱞᱮ ᱦᱟᱛᱟᱣ ᱮᱫᱟ᱾ ᱛᱚ ᱵᱚᱱ ᱧᱮᱞ ᱫᱟᱲᱮᱭᱟᱜ ᱠᱟᱱᱟ, ᱤᱧ ᱦᱚᱸ ᱢᱤᱱᱟᱹᱧ ᱠᱟᱫᱤᱧᱟ᱾ ᱛᱚ ᱵᱚᱱ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ᱾ ᱟᱨ ᱵᱷᱤᱰᱤᱭᱳ ᱞᱟᱦᱟ ᱥᱮᱫ ᱧᱮᱞ ᱤᱫᱤ ᱛᱟᱵᱚᱱ ᱯᱮ, ᱟᱨᱚ ᱦᱮᱱᱟᱜᱼᱟ᱾ ᱟᱹᱰᱤ ᱨᱟᱹᱥᱠᱟᱹᱭᱮᱫᱟ ᱱᱤᱛᱚᱜ, ᱟᱹᱰᱤ ᱯᱟᱨᱴᱤᱥᱤᱯᱮᱴ ᱫᱟᱠᱚ᱾ ᱯᱨᱟᱭᱤᱡᱽ ᱞᱮ ᱦᱟᱛᱟᱣ ᱠᱮᱫᱟ, ᱯᱮ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ, ᱟᱹᱰᱤ ᱨᱟᱹᱥᱠᱟᱹ ᱞᱮ ᱟᱹᱭᱠᱟᱹᱣ ᱮᱫᱟ ᱛᱮᱦᱮᱧ ᱫᱚ᱾ ᱟᱨ ᱡᱟᱦᱟᱸᱭ ᱠᱚ ᱱᱚᱣᱟ ᱵᱷᱤᱰᱤᱭᱳ ᱨᱮ ᱵᱟᱯᱮ ᱞᱟᱭᱤᱠ ᱠᱟᱜ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾